ᱤᱝᱨᱮᱡᱽ ᱞᱮᱠᱟᱱ ᱵᱩᱫᱽᱫᱷᱤ ᱦᱚᱲ ᱢᱮᱱᱟᱜ ᱠᱚᱣᱟ, ᱢᱮᱱᱠᱷᱟᱱ ᱱᱚᱣᱟ ᱠᱚ ᱵᱩᱫᱽᱫᱷᱤ ᱫᱚ ᱯᱚᱨ ᱡᱟᱹᱛ, ᱮᱴᱟᱜ ᱡᱟᱹᱛ ᱴᱷᱮᱡ ᱫᱚ ᱵᱟᱠᱚ ᱪᱤᱠᱟ ᱫᱟᱲᱮᱭᱟᱜ ᱠᱟᱱᱟ᱾ ᱚᱸᱰᱮ ᱫᱚ ᱱᱚᱣᱟ ᱵᱩᱫᱽᱫᱷᱤ ᱵᱟᱠᱚ ᱪᱟᱞᱟᱣᱮᱫ ᱠᱟᱱ ᱛᱟᱠᱚᱣᱟ᱾ ᱢᱮᱱᱠᱷᱟᱱ ᱱᱚᱣᱟ ᱵᱩᱫᱽᱫᱷᱤ ᱫᱚ ᱚᱠᱚᱭ ᱥᱟᱱᱛᱟᱞ ᱦᱚᱲ ᱠᱟᱱᱟ ᱠᱚ, ᱱᱚᱣᱟ ᱥᱟᱱᱛᱟᱞ ᱦᱚᱲ ᱴᱷᱮᱡ ᱜᱮ ᱱᱚᱣᱟ ᱠᱚ ᱵᱩᱫᱽᱫᱷᱤ ᱠᱚ ᱵᱮᱣᱦᱟᱨᱮᱫ ᱠᱟᱱᱟ᱾ ᱱᱚᱝᱠᱟ ᱞᱮᱠᱟᱛᱮ ᱚᱠᱚᱭ ᱫᱮᱣᱱᱟᱜᱽᱨᱤ ᱥᱟᱯᱳᱨᱴᱟᱨ ᱦᱚᱲ ᱠᱟᱱᱟ ᱠᱚ, ᱱᱩᱠᱩ ᱦᱚᱲ ᱱᱚᱣᱟ ᱠᱚ ᱢᱮᱛᱟ ᱠᱚ ᱠᱟᱱᱟ᱾ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱨᱮᱧ ᱪᱟᱨᱪᱟᱭᱟ ᱡᱮ ᱢᱤᱫᱴᱮᱱ ᱞᱤᱯᱤ ᱰᱤᱵᱮᱴ ᱜᱨᱩᱯ ᱠᱚ ᱵᱮᱱᱟᱣ ᱠᱟᱫᱟ, ᱟᱨ ᱱᱚᱣᱟ ᱞᱤᱯᱤ ᱰᱤᱵᱮᱴ ᱜᱨᱩᱯ ᱫᱚ ᱢᱤᱫ ᱵᱚᱪᱷᱚᱨ ᱞᱟᱦᱟ ᱨᱮᱠᱚ ᱵᱮᱱᱟᱣ ᱠᱟᱫᱟ᱾ ᱟᱨ ᱱᱚᱣᱟ ᱨᱮ ᱫᱮᱣᱱᱟᱜᱽᱨᱤ ᱥᱟᱯᱳᱨᱴᱟᱨ ᱦᱚᱲ, ᱚᱞᱪᱤᱠᱤ ᱥᱟᱯᱳᱨᱴᱟᱨ ᱦᱚᱲ ᱟᱨ ᱨᱳᱢᱟᱱ ᱞᱤᱯᱤ ᱥᱟᱯᱳᱨᱴᱟᱨ ᱦᱚᱲ, ᱱᱚᱣᱟ ᱜᱨᱩᱯ ᱨᱮ ᱡᱚᱛᱚ ᱦᱚᱲ ᱜᱮ ᱢᱮᱱᱟᱜ ᱠᱚᱣᱟ᱾ ᱟᱨ ᱱᱚᱣᱟ ᱨᱮ ᱚᱠᱚᱭ ᱮᱰᱢᱤᱱ ᱠᱚ ᱠᱟᱱᱟ ᱠᱚ, ᱱᱩᱠᱩ ᱫᱚ ᱡᱟᱹᱥᱛᱤ ᱠᱟᱭᱛᱮ ᱚᱠᱚᱭ ᱨᱳᱢᱟᱱ ᱥᱟᱯᱳᱨᱴᱟᱨ ᱦᱚᱲ ᱠᱟᱱᱟ ᱠᱚ᱾ ᱟᱨ ᱱᱚᱣᱟ ᱨᱮ ᱢᱮᱛᱟᱜ ᱢᱮ, ᱱᱩᱠᱩ ᱚᱠᱚᱭ ᱮᱰᱢᱤᱱ ᱠᱚ ᱠᱟᱱᱟ ᱠᱚ, ᱡᱟᱦᱟᱸᱭᱟᱜ ᱱᱚᱢᱵᱚᱨ ᱠᱚ ᱧᱟᱢ ᱮᱫᱟ ᱟᱨ ᱱᱚᱣᱟ ᱜᱨᱩᱯ ᱨᱮᱠᱚ ᱡᱚᱲᱟᱣᱮᱫ ᱠᱟᱱ ᱛᱟᱠᱚᱣᱟ᱾ ᱟᱨ ᱱᱚᱝᱠᱟ ᱞᱮᱠᱟᱛᱮ ᱤᱧᱟᱹᱜ ᱱᱚᱢᱵᱚᱨ ᱦᱚᱸᱠᱚ ᱡᱚᱲᱟᱣ ᱞᱮᱫᱟ᱾ ᱟᱨ ᱱᱚᱣᱟ ᱜᱨᱩᱯ ᱨᱮᱫᱚ ᱱᱚᱝᱠᱟ ᱰᱤᱵᱮᱴ ᱦᱩᱭᱩᱜ ᱠᱟᱱᱟ, ᱢᱮᱛᱟᱜ ᱢᱮ ᱟᱹᱰᱤ ᱠᱟᱡᱟᱠ ᱮᱜᱮᱨ ᱮᱢᱟᱱ ᱱᱚᱝᱠᱟᱱᱟᱜ ᱠᱚ ᱠᱚᱢᱮᱱᱴᱮᱫ ᱠᱟᱱᱟ᱾ ᱟᱨ ᱱᱚᱣᱟ ᱨᱮᱫᱚ ᱮᱠᱮᱱ ᱡᱷᱚᱜᱽᱲᱟ ᱜᱮ ᱦᱩᱭᱩᱜ ᱠᱟᱱᱟ, ᱡᱟᱦᱟᱱ ᱯᱷᱟᱭᱥᱟᱞᱟ ᱨᱮᱭᱟᱜ ᱫᱚ ᱵᱟᱝ᱾ ᱢᱮᱱᱠᱷᱟᱱ ᱢᱤᱫ ᱵᱚᱪᱷᱚᱨ ᱱᱚᱝᱠᱟ ᱰᱤᱵᱮᱴᱚᱜ ᱠᱟᱱᱟ ᱠᱚ ᱥᱮᱠᱚ ᱰᱤᱵᱮᱴᱮᱫ ᱠᱟᱱᱟ, ᱱᱚᱣᱟ ᱨᱮ ᱡᱟᱦᱟᱱᱟᱜ ᱚᱠᱟ ᱨᱮᱡᱟᱞᱴ ᱜᱮ ᱵᱟᱝ ᱩᱰᱩᱠ ᱠᱟᱱᱟ, ᱪᱮᱫ ᱯᱷᱟᱭᱥᱟᱞᱟ ᱦᱩᱭᱱᱟ᱾ ᱢᱮᱱᱠᱷᱟᱱ ᱢᱤᱫ ᱵᱚᱪᱷᱚᱨ ᱠᱷᱚᱱ ᱟᱢᱮᱢ ᱰᱤᱵᱮᱴᱚᱜ ᱠᱟᱱᱟ, ᱱᱤᱛ ᱦᱟᱹᱵᱤᱡ ᱨᱮᱡᱟᱞᱴ ᱵᱟᱝ ᱩᱰᱩᱠ ᱠᱟᱱᱟ, ᱛᱚ ᱱᱚᱣᱟ ᱰᱤᱵᱮᱴ ᱨᱮᱭᱟᱜ ᱪᱮᱫ ᱡᱟᱹᱨᱩᱲ? ᱱᱚᱣᱟ ᱰᱤᱵᱮᱴ ᱛᱮᱫᱚ ᱮᱠᱮᱱ ᱦᱚᱲᱟᱜ ᱵᱚᱦᱚᱜ, ᱢᱮᱛᱟᱜ ᱢᱮ, ᱠᱚ ᱮᱜᱮᱨᱮᱫ ᱠᱚᱣᱟ ᱥᱮ ᱪᱮᱫ ᱞᱮᱠᱟᱛᱮ ᱱᱚᱣᱟ ᱨᱮᱠᱚ ᱵᱩᱡᱷᱟᱹᱣ ᱠᱟᱠᱚᱣᱟ, ᱮᱠᱮᱱ ᱱᱚᱣᱟ ᱜᱮᱠᱚ ᱪᱤᱠᱟᱹᱭᱮᱫ ᱠᱟᱱᱟ᱾ ᱟᱨ ᱱᱩᱠᱩ ᱠᱚ ᱦᱚᱲ, ᱢᱮᱛᱟᱜ ᱢᱮ, ᱟᱫᱚᱢ ᱠᱚᱫᱚ ᱱᱚᱝᱠᱟᱱ ᱦᱚᱲ ᱢᱮᱱᱟᱜ ᱠᱚᱣᱟ, ᱟᱹᱰᱤ ᱜᱮ ᱵᱩᱫᱽᱫᱷᱤ ᱦᱚᱲ ᱢᱮᱱᱟᱜ ᱠᱚᱣᱟ, ᱢᱮᱛᱟᱜ ᱢᱮ, ᱤᱝᱨᱮᱡᱽ ᱞᱮᱠᱟᱱ ᱵᱩᱫᱽᱫᱷᱤ ᱦᱚᱲ ᱢᱮᱱᱟᱜ ᱠᱚᱣᱟ, ᱢᱮᱱᱠᱷᱟᱱ ᱱᱚᱣᱟ ᱠᱚ ᱵᱩᱫᱽᱫᱷᱤ ᱫᱚ ᱯᱚᱨ ᱡᱟᱹᱛ, ᱮᱴᱟᱜ ᱡᱟᱹᱛ ᱴᱷᱮᱡ ᱫᱚ ᱵᱟᱠᱚ ᱪᱤᱠᱟ ᱫᱟᱲᱮᱭᱟᱜ ᱠᱟᱱᱟ᱾ ᱚᱸᱰᱮ ᱫᱚ ᱱᱚᱣᱟ ᱵᱩᱫᱽᱫᱷᱤ ᱵᱟᱠᱚ ᱪᱟᱞᱟᱣᱮᱫ ᱠᱟᱱ ᱛᱟᱠᱚᱣᱟ᱾ ᱢᱮᱱᱠᱷᱟᱱ ᱱᱚᱣᱟ ᱵᱩᱫᱽᱫᱷᱤ ᱫᱚ ᱚᱠᱚᱭ ᱥᱟᱱᱛᱟᱞ ᱦᱚᱲ ᱠᱟᱱᱟ ᱠᱚ, ᱱᱚᱣᱟ ᱥᱟᱱᱛᱟᱞ ᱦᱚᱲ ᱴᱷᱮᱡ ᱜᱮ ᱱᱚᱣᱟ ᱠᱚ ᱵᱩᱫᱽᱫᱷᱤ ᱠᱚ ᱵᱮᱣᱦᱟᱨᱮᱫ ᱠᱟᱱᱟ᱾ ᱱᱚᱝᱠᱟ ᱞᱮᱠᱟᱛᱮ ᱚᱠᱚᱭ ᱫᱮᱣᱱᱟᱜᱽᱨᱤ ᱥᱟᱯᱳᱨᱴᱟᱨ ᱦᱚᱲ ᱠᱟᱱᱟ ᱠᱚ, ᱱᱩᱠᱩ ᱦᱚᱲ ᱱᱚᱣᱟ ᱠᱚ ᱢᱮᱛᱟ ᱠᱚ ᱠᱟᱱᱟ ᱡᱮ ᱪᱮᱫ ᱞᱮᱠᱟᱛᱮ ᱚᱞ ᱪᱤᱠᱤ ᱵᱚᱱ ᱞᱟᱜᱟᱭᱟ᱾ ᱟᱨ ᱚᱠᱚᱭ ᱠᱮᱴᱮᱡ ᱥᱮ ᱠᱮᱴᱮᱡ ᱨᱳᱢᱟᱱ ᱥᱟᱯᱳᱨᱴᱟᱨ ᱦᱚᱲ ᱠᱟᱱᱟ ᱠᱚ, ᱩᱱᱠᱩ ᱦᱚᱲ ᱫᱚ ᱚᱠᱚᱭ ᱫᱮᱣᱱᱟᱜᱽᱨᱤ ᱥᱟᱯᱳᱨᱴᱟᱨ ᱦᱚᱲ ᱠᱟᱱᱟ ᱠᱚ, ᱩᱱᱠᱩ ᱠᱚ ᱡᱚᱲᱟᱣᱮᱫ ᱠᱚᱣᱟ ᱥᱮ ᱩᱱᱠᱩ ᱠᱚ ᱞᱟᱦᱟᱭᱮᱫ ᱠᱚᱣᱟ᱾ ᱟᱨ ᱱᱚᱣᱟ ᱚᱞ ᱪᱤᱠᱤ ᱪᱮᱫ ᱞᱮᱠᱟ ᱛᱮᱠᱚ ᱞᱟᱜᱟᱭᱟ, ᱚᱱᱟ ᱨᱮᱭᱟᱜ ᱠᱟᱹᱢᱤ ᱠᱟᱹᱥᱱᱤ ᱡᱟᱣᱜᱮ ᱱᱚᱝᱠᱟᱱᱟᱜ ᱜᱟᱞᱢᱟᱨᱟᱣ ᱠᱚ ᱜᱟᱞᱢᱟᱨᱟᱣᱮᱫ ᱠᱟᱱᱟ᱾ ᱱᱚᱣᱟ ᱫᱚ ᱟᱹᱰᱤ ᱯᱷᱟᱝᱠᱟ ᱯᱷᱟᱭᱟᱲ ᱜᱮ ᱤᱧᱤᱧ ᱵᱟᱰᱟᱭᱟ, ᱪᱮᱫᱟᱜ ᱡᱮ ᱤᱧ ᱴᱷᱮᱱ ᱱᱚᱣᱟ ᱠᱚ ᱨᱮᱠᱚᱨᱰ ᱢᱮᱱᱟᱜᱼᱟ, ᱱᱚᱣᱟ ᱠᱚ ᱠᱚᱞ ᱨᱮᱠᱚᱨᱰ ᱢᱮᱱᱟᱜᱼᱟ, ᱥᱮ ᱱᱚᱣᱟ ᱨᱮ ᱤᱧ ᱴᱷᱮᱱ ᱚᱠᱚᱭ ᱦᱚᱲ ᱠᱚ ᱢᱮᱱ ᱠᱟᱫᱟ, ᱩᱱᱠᱩ ᱦᱚᱲᱟᱜ ᱨᱮᱠᱚᱨᱰ ᱢᱮᱱᱟᱜᱼᱟ᱾ ᱟᱨ ᱥᱟᱶᱛᱮ ᱚᱠᱟ ᱠᱚᱢᱮᱱᱴ ᱠᱟᱛᱮᱫ ᱚᱠᱚᱭ ᱤᱧ ᱠᱚ ᱢᱤᱛᱟᱹᱧ ᱠᱟᱱ ᱛᱟᱦᱮᱱ, ᱚᱱᱟ ᱠᱚᱢᱮᱱᱴ ᱦᱚᱸ ᱤᱧᱟᱹᱜ ᱦᱳᱣᱟᱴᱥᱚᱯ ᱱᱚᱢᱵᱚᱨ ᱨᱮ ᱢᱮᱱᱟᱜᱼᱟ᱾ ᱟᱨ ᱱᱚᱣᱟ ᱫᱚ ᱥᱠᱨᱤᱱᱥᱚᱴ ᱠᱟᱛᱮ ᱤᱧᱤᱧ ᱫᱚᱦᱚ ᱟᱠᱟᱫᱟ, ᱪᱮᱫᱟᱜ ᱡᱮ ᱱᱚᱣᱟ ᱫᱚ ᱢᱤᱫᱴᱮᱱ ᱟᱹᱰᱤ ᱢᱟᱨᱟᱝ ᱥᱟᱹᱵᱩᱛ ᱠᱟᱱᱟ᱾ ᱟᱨ ᱚᱱᱟ ᱞᱮᱠᱟᱛᱮ ᱤᱧ ᱱᱚᱰᱮᱧ ᱡᱚᱜᱟᱣ ᱟᱠᱟᱫᱟ᱾ ᱟᱨ ᱱᱩᱠᱩ ᱠᱚ ᱦᱚᱲ, ᱢᱮᱛᱟᱜ ᱢᱮ, ᱢᱤᱫᱴᱮᱡ ᱟᱹᱠᱤᱞᱟᱱ ᱦᱚᱲ, ᱢᱮᱛᱟᱜ ᱢᱮ, ᱱᱩᱭ ᱫᱚ ᱨᱳᱢᱟᱱ ᱞᱤᱯᱤ ᱨᱮᱱ ᱥᱟᱯᱳᱨᱴᱟᱨ ᱜᱮ ᱠᱟᱱᱟᱭ᱾ ᱱᱩᱭ ᱫᱚ ᱫᱮᱣᱱᱟᱜᱽᱨᱤ ᱞᱤᱯᱤ ᱛᱮ ᱢᱤᱫᱴᱮᱡ ᱯᱩᱛᱷᱤ ᱪᱷᱟᱯᱟ ᱞᱮᱫᱟ ᱟᱨ ᱱᱚᱣᱟᱭ ᱪᱷᱟᱯᱟ ᱠᱮᱫ ᱠᱷᱟᱱ ᱡᱮ ᱚᱠᱚᱭ ᱚᱞ ᱪᱤᱠᱤ ᱥᱟᱯᱳᱨᱴᱟᱨ ᱦᱚᱲ ᱠᱟᱱᱟ ᱠᱚ, ᱱᱩᱠᱩ ᱟᱹᱰᱤ ᱠᱚ ᱢᱚᱱ ᱫᱩᱠ ᱮᱱᱟ᱾ ᱩᱱᱠᱩ ᱠᱚ ᱢᱮᱛᱟᱭ ᱠᱟᱱᱟ ᱡᱮ ᱟᱢ ᱫᱚ ᱪᱮᱫᱟᱜ ᱱᱚᱣᱟ ᱫᱮᱣᱱᱟᱜᱽᱨᱤ ᱞᱤᱯᱤ ᱛᱮᱢ ᱪᱷᱟᱯᱟ ᱠᱮᱫᱟ? ᱟᱵᱚ ᱫᱚ ᱨᱳᱢᱟᱱ ᱞᱤᱯᱤ ᱛᱮ ᱪᱷᱟᱯᱟᱭ ᱡᱟᱹᱨᱩᱲ ᱠᱟᱱ ᱛᱟᱵᱚᱱᱟ, ᱨᱳᱢᱟᱱ ᱞᱤᱯᱤ ᱞᱟᱦᱟᱭ ᱡᱟᱹᱨᱩᱲ ᱠᱟᱱ ᱛᱟᱵᱚᱱᱟ᱾ ᱱᱚᱝᱠᱟᱱᱟᱜ ᱠᱟᱛᱷᱟ ᱟᱹᱰᱤ ᱟᱭᱢᱟ ᱩᱱᱤ ᱵᱟᱵᱚᱛ ᱱᱚᱝᱠᱟᱱᱟᱜ ᱠᱚᱢᱮᱱᱴ ᱥᱮ ᱱᱚᱝᱠᱟᱱᱟᱜ ᱠᱟᱛᱷᱟ ᱠᱚ ᱨᱚᱲ ᱞᱮᱫᱟ᱾ ᱟᱨ ᱱᱩᱠᱩ ᱟᱭᱢᱟ ᱦᱚᱲ ᱱᱚᱝᱠᱟ ᱠᱚ ᱢᱮᱱ ᱠᱮᱫᱟ᱾ ᱟᱨ ᱱᱚᱣᱟ ᱫᱚ ᱤᱧ ᱫᱚᱥᱟᱨᱟᱜ ᱟᱨᱦᱚᱸ ᱱᱚᱝᱠᱟᱱᱟᱜ ᱩᱫᱟᱦᱚᱨᱚᱱ ᱤᱧ ᱞᱟᱹᱭ ᱟᱯᱮ ᱠᱟᱱᱟ ᱡᱮ ᱢᱤᱫᱴᱮᱱ ᱢᱮᱞᱟ ᱨᱮ ᱤᱧ ᱪᱟᱞᱟᱣ ᱞᱮᱱᱟ᱾ ᱟᱨ ᱱᱚᱣᱟ ᱫᱚ ᱛᱟᱞ ᱯᱟᱦᱟᱲᱤ ᱢᱮᱞᱟ ᱠᱚ ᱢᱮᱛᱟᱜ ᱠᱟᱱᱟ᱾ ᱛᱤᱦᱤᱧ ᱠᱷᱚᱱ 10 ᱵᱚᱪᱷᱚᱨ ᱞᱟᱦᱟᱨᱮ ᱚᱸᱰᱮᱧ ᱪᱟᱞᱟᱣ ᱞᱮᱱᱟ᱾ ᱟᱨ ᱚᱸᱰᱮ ᱤᱧ ᱫᱮᱣᱱᱟᱜᱽᱨᱤ ᱞᱤᱯᱤ ᱛᱮᱭᱟᱜ ᱚᱠᱟ ᱯᱚᱛᱨᱤᱠᱟ ᱠᱚᱧ ᱟᱹᱠᱷᱨᱤᱧᱮᱫ ᱠᱟᱱ ᱛᱟᱦᱮᱱᱟ, ᱢᱮᱱᱠᱷᱟᱱ ᱩᱱ ᱚᱠᱛᱮ ᱨᱮ ᱚᱸᱰᱮ ᱚᱠᱚᱭ ᱨᱳᱢᱟᱱ ᱞᱤᱯᱤ ᱥᱟᱯᱳᱨᱴᱟᱨ ᱦᱚᱲ ᱠᱟᱱᱟ ᱠᱚ, ᱩᱱᱠᱩᱣᱟᱜ ᱢᱤᱫ ᱥᱚᱝᱜᱚᱴᱷᱚᱱ ᱢᱮᱱᱟᱜᱼᱟ᱾ ᱚᱱᱟ ᱥᱚᱝᱜᱚᱴᱷᱚᱱ ᱦᱚᱛᱮ ᱛᱮ ᱚᱸᱰᱮ ᱯᱩᱛᱷᱤ ᱫᱚᱠᱟᱱ ᱠᱚ ᱞᱟᱜᱟᱣ ᱟᱠᱟᱫ ᱛᱟᱦᱮᱱᱟ ᱟᱨ ᱟᱭᱢᱟ ᱯᱩᱛᱷᱤ ᱫᱚᱠᱟᱱ ᱛᱟᱦᱮᱸ ᱠᱟᱱᱟ᱾ ᱢᱮᱱᱠᱷᱟᱱ ᱤᱧ ᱫᱚ ᱱᱚᱣᱟ ᱜᱮ ᱩᱱᱠᱩ ᱦᱚᱲᱤᱧ ᱢᱮᱛᱟᱜ ᱠᱚ ᱛᱟᱦᱮᱱᱟ, "ᱦᱮᱸᱫᱟ ᱦᱳ, ᱟᱯᱮ ᱢᱟ ᱱᱚᱰᱮ ᱫᱩᱲᱩᱵ ᱠᱟᱛᱮ ᱯᱮ ᱟᱹᱠᱷᱨᱤᱧᱮᱫ ᱠᱟᱱᱟ ᱟᱨ ᱤᱧ ᱢᱟ ᱱᱚᱝᱠᱟ ᱫᱟᱬᱟ ᱵᱟᱲᱟ ᱠᱟᱛᱮᱧ ᱟᱹᱠᱷᱨᱤᱧᱮᱫ ᱠᱟᱱᱟ᱾ ᱟᱫᱚ ᱠᱟᱛᱷᱟ ᱫᱚ ᱱᱚᱣᱟ ᱜᱮ ᱡᱮ ᱟᱯᱮ ᱴᱷᱮᱡ ᱤᱧ ᱢᱤᱫ ᱵᱟᱨ ᱯᱩᱛᱷᱤ ᱫᱚᱦᱚᱧ ᱢᱮᱱᱫᱟ, ᱟᱨ ᱱᱚᱣᱟ ᱯᱩᱛᱷᱤ ᱟᱹᱠᱷᱨᱤᱧ ᱠᱟᱹᱛᱤᱧ ᱯᱮ, ᱟᱨ ᱟᱹᱠᱷᱨᱤᱧ ᱠᱟᱛᱮ ᱟᱯᱮ ᱯᱟᱭᱥᱟᱧ ᱮᱢᱟ ᱯᱮᱭᱟ, ᱱᱚᱣᱟ ᱨᱮ ᱦᱤᱥᱟᱹᱵ ᱠᱤᱛᱟᱹᱵ ᱠᱟᱛᱮ, ᱱᱚᱝᱠᱟ᱾ ᱢᱮᱱᱠᱷᱟᱱ ᱚᱱᱟᱨᱮ ᱢᱤᱫᱴᱮᱱ ᱦᱚᱲᱮ ᱢᱮᱱ ᱠᱮᱫᱟ, ᱮᱴᱟᱜ ᱮ ᱦᱚᱦᱚᱣᱟᱫᱮᱭᱟ ᱟᱠᱚ ᱫᱚᱞ ᱨᱮᱱ, "ᱟᱨᱮ, ᱱᱩᱭ ᱪᱮᱫ ᱞᱮᱠᱟᱭ ᱢᱮᱱᱫᱟ, ᱱᱚᱝᱠᱟ ᱱᱚᱝᱠᱟ ᱦᱟᱱᱠᱟ?" ᱛᱚ ᱤᱧ ᱢᱟ ᱟᱹᱰᱤᱧ ᱟᱠᱵᱟᱠᱟᱣᱱᱟᱧ, ᱵᱚᱛᱚᱨᱱᱟ, ᱟᱨᱮ ᱵᱟᱯ ᱨᱮ, ᱤᱧ ᱪᱮᱫ ᱠᱚ ᱢᱤᱛᱟᱹᱧᱟ, ᱪᱮᱫ ᱤᱧ ᱵᱷᱩᱞ ᱠᱮᱫᱟ? ᱤᱧ ᱢᱟ ᱮᱠᱮᱱ ᱱᱚᱣᱟ ᱜᱤᱧ ᱢᱮᱱ ᱠᱟᱜ ᱵᱚᱞᱮ ᱤᱧ ᱱᱚᱣᱟ ᱯᱩᱛᱷᱤ ᱟᱯᱮ ᱴᱷᱮᱡ ᱫᱚᱦᱚᱧ ᱢᱮᱱᱫᱟ, ᱵᱚᱞᱮ ᱱᱚᱣᱟ ᱨᱮ ᱪᱮᱫ ᱯᱮ ᱢᱮᱱᱫᱟ? ᱢᱮᱱᱠᱷᱟᱱ ᱟᱠᱚ ᱫᱚᱞ ᱱᱚᱝᱠᱟᱭ ᱢᱮᱛᱟᱫᱮ ᱛᱮ, "ᱟᱨᱮ, ᱱᱩᱭ ᱫᱚ ᱪᱮᱫ ᱮ ᱢᱮᱱᱫᱟ, ᱱᱚᱝᱠᱟ ᱦᱟᱱᱠᱟ?" ᱟᱫᱚ ᱱᱚᱣᱟ ᱨᱮ ᱤᱧ ᱦᱚᱸ ᱟᱹᱰᱤᱧ ᱟᱠᱵᱟᱠᱟᱣᱱᱟ ᱩᱱ ᱚᱠᱛᱮ᱾ ᱟᱫᱚ ᱛᱟᱭᱚᱢ ᱛᱮᱧ ᱵᱩᱡᱽ ᱠᱮᱫᱟ ᱡᱮ, "ᱫᱟᱦᱳ, ᱟᱞᱮ ᱫᱚ ᱵᱟᱞᱮ ᱫᱚᱦᱚᱭᱮᱫᱟ ᱱᱚᱣᱟ ᱯᱩᱛᱷᱤ ᱫᱚ, ᱡᱮ ᱟᱞᱮᱨᱮᱱ ᱦᱚᱲ ᱢᱮᱱᱟᱜ ᱠᱚᱣᱟ, ᱡᱩᱫᱤ ᱠᱚ ᱵᱩᱡᱽ ᱞᱮᱠᱷᱟᱡ ᱟᱞᱮ ᱠᱚ ᱢᱩᱥᱠᱤᱞ ᱞᱮᱭᱟ᱾" ᱟᱫᱚ ᱦᱚᱸᱜᱼᱚᱭ ᱱᱚᱣᱟ ᱠᱟᱛᱷᱟ ᱠᱟᱱᱟ᱾ ᱢᱮᱱᱠᱷᱟᱱ ᱤᱧ ᱫᱚ ᱚᱸᱰᱮᱧ ᱟᱠᱵᱟᱠᱟᱣᱱᱟ, ᱵᱚᱞᱮ ᱤᱧ ᱚᱱᱠᱟᱭᱮᱫᱟ ᱪᱮᱫ ᱵᱷᱩᱞ ᱤᱧ ᱨᱚᱲ ᱠᱮᱫᱟ ᱥᱮ ᱪᱮᱫ ᱱᱩᱠᱩ ᱴᱷᱮᱡ, ᱚᱱᱟᱛᱮ ᱱᱚᱝᱠᱟ ᱦᱟᱱᱠᱟ᱾ ᱟᱫᱚ ᱚᱱᱟᱜᱮ ᱞᱟᱦᱟᱨᱮ ᱞᱟᱹᱭ ᱡᱟᱹᱨᱩᱲ ᱠᱟᱱᱟ, ᱵᱚᱞᱮ ᱱᱚᱝᱠᱟ ᱦᱟᱱᱠᱟ ᱟᱞᱮ ᱵᱟᱞᱮ ᱫᱚᱦᱚᱭᱟ᱾ ᱢᱮᱱᱠᱷᱟᱱ ᱚᱱᱟ ᱦᱚᱛᱮ ᱛᱮ ᱥᱮ ᱩᱱᱠᱩᱣᱟᱜ ᱠᱟᱛᱷᱟ ᱞᱮᱠᱟᱛᱮ ᱵᱩᱡᱷᱟᱹᱣᱱᱟ ᱡᱮ ᱫᱮᱣᱱᱟᱜᱽᱨᱤ ᱞᱤᱯᱤ ᱛᱮ ᱛᱤᱱᱟᱹᱜ ᱯᱩᱛᱷᱤ ᱠᱚ ᱢᱮᱱᱟᱜᱼᱟ, ᱱᱚᱣᱟ ᱫᱚ ᱟᱹᱰᱤ ᱠᱚ ᱵᱟᱠᱚ ᱠᱩᱥᱤᱭᱟᱜ ᱠᱟᱱᱟ᱾ ᱢᱮᱛᱟᱜ ᱢᱮ, ᱪᱮᱫᱟᱜ ᱡᱮ ᱚᱸᱰᱮ ᱟᱹᱠᱷᱨᱤᱧ ᱨᱮᱭᱟᱜ ᱵᱟᱠᱚ ᱨᱮᱵᱮᱱ ᱞᱮᱱᱟ᱾ ᱟᱫᱚ ᱴᱷᱤᱠ ᱜᱮᱭᱟ, ᱟᱯᱮ ᱵᱟᱯᱮ ᱨᱮᱵᱮᱱ ᱞᱮᱱᱟ, ᱚᱱᱟ ᱦᱚᱸ᱾ ᱟᱨ ᱱᱚᱣᱟ ᱫᱚ ᱚᱱᱟ ᱠᱷᱟᱹᱛᱤᱨ ᱜᱮ ᱵᱟᱠᱚ ᱨᱮᱵᱮᱱ ᱞᱮᱱᱟ, ᱪᱮᱫᱟᱜ ᱡᱮ ᱱᱚᱣᱟ ᱫᱮᱣᱱᱟᱜᱽᱨᱤ ᱞᱤᱯᱤ ᱛᱮ ᱚᱠᱟ ᱯᱚᱛᱨᱤᱠᱟ ᱠᱟᱱᱟ, ᱚᱱᱟ ᱠᱚ ᱪᱷᱟᱯᱟ ᱛᱟᱦᱮᱸ ᱠᱟᱱᱟ᱾ ᱟᱨ ᱱᱚᱜᱼᱚᱭ ᱱᱚᱝᱠᱟ, ᱟᱫᱚ ᱱᱩᱠᱩ ᱠᱚ ᱦᱚᱲᱟᱜ ᱵᱷᱤᱛᱨᱤ ᱢᱚᱱᱮᱛᱮ ᱫᱮᱣᱱᱟᱜᱽᱨᱤ ᱪᱮᱛᱟᱱ ᱨᱮ ᱟᱹᱰᱤ ᱵᱤᱨᱳᱫᱷ ᱜᱮ ᱢᱮᱱᱟᱜ ᱛᱟᱠᱚᱣᱟ᱾ ᱢᱮᱱᱠᱷᱟᱱ ᱱᱚᱰᱮ ᱚᱠᱟ ᱠᱚ ᱞᱟᱦᱟ ᱦᱚᱪᱚᱭᱮᱫ ᱠᱚ ᱡᱮ ᱟᱵᱚ ᱫᱚ ᱫᱮᱣᱱᱟᱜᱽᱨᱤ ᱞᱤᱯᱤ ᱚᱠᱚᱭ ᱠᱚ ᱥᱚᱢᱚᱨᱛᱷᱚᱱ ᱫᱟ, ᱩᱱᱠᱩ ᱵᱚᱱ ᱞᱟᱦᱟ ᱠᱚᱣᱟ, ᱟᱨ ᱥᱟᱶᱛᱮ ᱫᱮᱣᱱᱟᱜᱽᱨᱤ ᱞᱤᱯᱤ ᱥᱚᱢᱚᱨᱛᱷᱚᱱ ᱦᱚᱲ ᱱᱚᱣᱟ ᱚᱞᱪᱤᱠᱤ ᱠᱚ ᱞᱟᱜᱟᱭᱟ, ᱟᱨ ᱛᱟᱭᱚᱢ ᱛᱮ ᱟᱵᱚ ᱫᱚ ᱱᱚᱣᱟ ᱚᱠᱟ ᱫᱮᱣᱱᱟᱜᱽᱨᱤ ᱞᱤᱯᱤ ᱥᱚᱢᱚᱨᱛᱷᱚᱱ ᱦᱚᱲ ᱠᱟᱱᱟ ᱠᱚ, ᱱᱩᱠᱩ ᱥᱚᱸᱜᱮ ᱫᱚᱵᱚᱱ ᱫᱟᱲᱮᱜ ᱜᱮᱭᱟ, ᱱᱚᱣᱟ ᱠᱟᱛᱷᱟ ᱠᱚ ᱢᱮᱱ ᱦᱚᱪᱚᱭᱮᱫ ᱠᱟᱱᱟ, ᱥᱮ ᱱᱚᱣᱟ ᱠᱟᱛᱷᱟ ᱠᱚ ᱜᱟᱞᱢᱟᱨᱟᱜ ᱠᱟᱱᱟ᱾ ᱟᱨ ᱱᱚᱣᱟ ᱚᱠᱟ ᱤᱧ ᱴᱷᱮᱡ ᱨᱮᱠᱚᱨᱰ ᱢᱮᱱᱟᱜᱼᱟ, ᱫᱟᱨᱟᱭ ᱠᱟᱱ ᱵᱷᱤᱰᱤᱭᱳ ᱨᱮ ᱤᱧ ᱱᱚᱣᱟ ᱨᱮᱠᱚᱨᱰ ᱦᱚᱸᱧ ᱟᱲᱟᱜᱟ, ᱟᱨ ᱩᱱᱠᱩ ᱠᱚ ᱵᱟᱰᱟᱭᱟ ᱯᱷᱟᱹᱨᱭᱟᱹ ᱯᱷᱟᱹᱱᱤ ᱫᱟᱜ ᱞᱮᱠᱟ ᱵᱚᱞᱮ ᱚᱠᱚᱭᱴᱟᱜ ᱦᱚᱲ ᱱᱚᱝᱠᱟᱭ ᱢᱮᱱᱮᱫ ᱠᱟᱱᱟ᱾ ᱟᱫᱚ ᱚᱱᱟ ᱤᱭᱟᱹᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱡᱟᱹᱥᱛᱤ ᱠᱷᱚᱡ ᱡᱟᱹᱥᱛᱤ ᱦᱚᱲ ᱵᱟᱰᱟᱭ ᱦᱚᱪᱚ ᱠᱚᱯᱮ᱾ ᱱᱤᱭᱟᱹ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾